ᱯᱷᱨᱮᱱᱰ, ᱟᱯᱮ ᱡᱩᱫᱤ ᱠᱚᱢᱤᱴᱤ ᱜᱟᱭᱤᱰᱞᱟᱭᱤᱱ ᱥᱴᱨᱟᱭᱤᱠ ᱡᱩᱫᱤ ᱟᱯᱮ ᱯᱮ ᱧᱟᱢ ᱟᱠᱟᱫ, ᱣᱟᱨᱱᱤᱝ ᱡᱟᱦᱟᱸ ᱡᱚ ᱟᱯᱮ ᱡᱩᱫᱤ ᱯᱮ ᱧᱟᱢ ᱟᱠᱟᱫ, ᱮᱱᱠᱷᱟᱱ ᱚᱱᱟ ᱟᱯᱮ ᱪᱮᱫ ᱞᱮᱠᱟ ᱨᱮᱯᱮ ᱨᱤᱢᱩᱵᱷᱟ? ᱛᱚ ᱯᱩᱭᱞᱩ ᱟᱯᱮ ᱧᱮᱞ ᱯᱮ, ᱥᱴᱨᱟᱭᱤᱠ ᱫᱚ ᱯᱩᱱᱭᱟᱹ ᱡᱩᱫᱤ ᱦᱮᱡ ᱮᱱᱟ, ᱮᱱᱠᱷᱟᱱ ᱟᱯᱮᱭᱟᱜ ᱪᱮᱱᱮᱞ ᱰᱤᱞᱤᱴ ᱮᱱᱟ᱾ ᱛᱚ ᱯᱩᱱᱭᱟᱹ ᱠᱷᱚᱱᱟᱜ ᱯᱷᱟᱥᱴ ᱥᱴᱨᱟᱭᱤᱠ ᱡᱩᱫᱤ ᱟᱯᱮ ᱯᱮ ᱧᱟᱢᱮᱜᱼᱟ, ᱚᱱᱟ ᱫᱚ ᱦᱩᱭᱩᱜ ᱠᱟᱱᱟ ᱣᱟᱨᱱᱤᱝ ᱥᱴᱨᱟᱭᱤᱠ᱾ ᱚᱱᱟ ᱣᱟᱨᱱᱤᱝ ᱥᱴᱨᱟᱭᱤᱠ ᱜᱮ ᱟᱯᱮ ᱪᱮᱫ ᱞᱮᱠᱟ ᱨᱮᱯᱮ ᱨᱤᱢᱩᱵᱷᱟ, ᱚᱱᱟ ᱤᱫᱤ ᱠᱟᱛᱮ ᱜᱮ ᱛᱮᱦᱮᱧᱟᱜ ᱵᱷᱤᱰᱤᱭᱳ᱾ ᱫᱮᱞᱟ ᱵᱚ, ᱤᱧ ᱚᱥᱳᱠ, ᱟᱯᱮ ᱯᱮ ᱧᱮᱞᱟ ᱚᱥᱳᱠ ᱥᱚᱨᱮᱱ ᱤᱭᱩᱴᱩᱵᱽ ᱪᱮᱱᱮᱞ᱾ ᱛᱚ ᱤᱧᱟᱹᱜ ᱪᱮᱱᱮᱞ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱛᱚ ᱤᱭᱩᱴᱩᱵᱽ ᱨᱤᱞᱮᱴᱮᱰ ᱵᱷᱤᱰᱤᱭᱳ ᱟᱯᱮ ᱧᱟᱢ ᱞᱟᱹᱜᱤᱫ ᱛᱮ ᱪᱮᱫ ᱞᱮᱠᱟᱨᱮ ᱟᱯᱮ ᱠᱚᱢᱤᱴᱤ ᱜᱟᱭᱤᱰᱞᱟᱭᱤᱱ ᱥᱴᱨᱟᱭᱤᱠ ᱡᱮ ᱣᱟᱨᱱᱤᱝ ᱥᱴᱨᱟᱭᱤᱠ ᱟᱯᱮ ᱯᱮ ᱧᱟᱢ ᱠᱟᱜ, ᱚᱱᱟ ᱟᱯᱮ ᱪᱮᱫ ᱞᱮᱠᱟ ᱨᱮᱯᱮ ᱨᱤᱢᱩᱵᱷᱟ? ᱛᱚ ᱱᱚᱣᱟ ᱟᱯᱮ ᱨᱤᱢᱩᱵᱷ ᱞᱟᱹᱜᱤᱫ ᱠᱷᱟᱱ 90 ᱰᱮᱡᱽ ᱟᱯᱮ ᱛᱟᱺᱜᱤ ᱦᱩᱭᱩᱜᱼᱟ᱾ ᱚᱱᱟ 90 ᱰᱮᱡᱽ ᱯᱚᱨᱮ ᱜᱮ ᱟᱯᱮ ᱯᱮ ᱟᱯᱞᱟᱭ ᱠᱟᱛᱮ ᱟᱯᱮ ᱯᱮ ᱨᱤᱢᱩᱵᱷᱟ᱾ ᱛᱚ ᱫᱮᱞᱟ ᱵᱚ ᱧᱮᱞ ᱢᱟ, ᱮᱠᱥᱚᱱ ᱠᱚᱢᱤᱴᱤ ᱜᱟᱭᱤᱰᱞᱟᱭᱤᱱ ᱥᱴᱨᱟᱭᱤᱠ ᱡᱩᱫᱤ ᱟᱯᱮ ᱯᱮ ᱧᱟᱢ ᱟᱠᱟᱫ, ᱚᱱᱟ ᱨᱤᱢᱩᱵᱷ ᱞᱟᱹᱜᱤᱫ ᱠᱷᱟᱱ ᱟᱯᱮ 90 ᱰᱮᱡᱽ ᱛᱟᱺᱜᱤ ᱦᱩᱭᱩᱜᱼᱟ᱾ ᱛᱚ 90 ᱫᱤᱱ, ᱟᱯᱮ 3 ᱢᱟᱥ ᱛᱟᱺᱜᱤ ᱦᱩᱭᱩᱜᱼᱟ᱾ 3 ᱢᱟᱥ ᱯᱚᱨᱮ ᱟᱯᱮ ᱯᱮ ᱟᱯᱞᱟᱭ ᱠᱮᱭᱟ ᱡᱮ ᱚᱱᱟ ᱟᱯᱮ ᱨᱤᱢᱩᱵᱷ ᱞᱟᱹᱜᱤᱫ ᱛᱮ᱾ ᱛᱚ ᱧᱮᱞ ᱢᱮ, ᱱᱚᱰᱮ ᱟᱠᱴᱤᱵᱷ ᱠᱚᱢᱤᱴᱤ ᱜᱟᱭᱤᱰᱞᱟᱭᱤᱱ ᱥᱴᱨᱟᱭᱤᱠ, ᱛᱚ ᱱᱚᱣᱟ ᱢᱮᱱᱟᱜᱼᱟ ᱣᱟᱨᱱᱤᱝ ᱨᱮ᱾ ᱛᱚ ᱱᱚᱣᱟ ᱟᱯᱮ ᱨᱤᱢᱩᱵᱷ ᱞᱟᱹᱜᱤᱫ ᱠᱷᱟᱱ ᱱᱚᱣᱟ ᱣᱟᱨᱱᱤᱝ ᱨᱮ ᱟᱯᱮ ᱯᱮ ᱠᱞᱤᱠᱟ᱾ ᱚᱱᱟ ᱨᱮ ᱠᱞᱤᱠ ᱠᱮᱫ ᱠᱷᱟᱱ ᱛᱚ ᱱᱚᱰᱮ ᱧᱮᱞ ᱢᱟ, ᱣᱟᱨᱱᱤᱝ ᱤᱧ ᱧᱟᱢ ᱟᱠᱟᱫᱼᱟ 4 ᱢᱟᱨᱪ 2021 ᱨᱮᱧ ᱧᱟᱢ ᱟᱠᱟᱫᱼᱟ᱾ ᱛᱚ ᱱᱤᱛᱚᱝ ᱦᱩᱭᱩᱜ ᱠᱟᱱᱟ ᱚᱠᱴᱳᱵᱚᱨ 23 ᱠᱟᱱᱟ᱾ ᱛᱚ ᱱᱚᱰᱮ ᱴᱮᱠ ᱮᱠᱥᱚᱱ ᱚᱞ ᱟᱠᱟᱱᱟ, ᱚᱱᱟ ᱴᱮᱠ ᱮᱠᱥᱚᱱ ᱨᱮ ᱟᱯᱮ ᱯᱮ ᱠᱞᱤᱠᱟ᱾ ᱤᱧᱟᱹᱜ ᱠᱚᱱᱴᱮᱱᱴ ᱡᱮ ᱤᱥᱩ ᱛᱟᱦᱮᱸ ᱠᱟᱱᱟ, ᱚᱱᱟᱛᱮ ᱤᱧ ᱱᱚᱰᱮ ᱥᱴᱨᱟᱭᱤᱠ ᱤᱧ ᱧᱟᱢ ᱟᱠᱟᱫᱼᱟ, ᱡᱮ ᱮᱠᱥᱚᱱ ᱯᱩᱭᱞᱩ ᱡᱟᱦᱟᱸ ᱦᱤᱡᱩᱜᱼᱟ, ᱥᱴᱨᱟᱭᱤᱠ ᱡᱩᱫᱤ ᱟᱯᱮ ᱯᱷᱟᱥᱴ ᱯᱮ ᱧᱟᱢ ᱠᱷᱟᱱ, ᱮᱱᱠᱷᱟᱱ ᱮᱠᱥᱚᱱ ᱨᱮ ᱚᱱᱟ ᱫᱚ ᱛᱟᱦᱮᱱᱟ᱾ ᱛᱚ ᱚᱱᱟᱜᱮ ᱨᱤᱢᱩᱵᱷ ᱞᱟᱹᱜᱤᱫ ᱠᱷᱟᱱ ᱱᱚᱰᱮ ᱵᱤᱜᱤᱱ ᱨᱤᱵᱷᱤᱭᱩ ᱨᱮ ᱠᱞᱤᱠ ᱦᱩᱭᱩᱜᱼᱟ᱾ ᱮᱸᱰᱮ ᱠᱷᱚᱱ ᱛᱮ ᱱᱚᱰᱮ ᱱᱮᱠᱥᱴ ᱨᱮ ᱠᱞᱤᱠ ᱦᱩᱭᱩᱜᱼᱟ᱾ ᱮᱸᱰᱮ ᱠᱷᱚᱱ ᱛᱮ ᱴᱮᱠ ᱴᱨᱮᱱᱤᱝ ᱨᱮ ᱠᱞᱤᱠ ᱠᱟᱛᱮ ᱟᱯᱮ ᱯᱮ ᱧᱮᱞ ᱠᱮᱭᱟ ᱡᱮ ᱟᱯᱮ ᱪᱮᱫ ᱞᱮᱠᱟ ᱴᱨᱮᱱᱤᱝ ᱠᱮᱭᱟ ᱯᱮ ᱢᱮᱱᱛᱮ᱾ ᱟᱯᱮ 15 ᱢᱤᱱᱤᱴ ᱵᱷᱤᱛᱨᱤ ᱨᱮ ᱥᱟᱛᱴᱤ ᱠᱚᱥᱪᱮᱱ ᱟᱯᱮ ᱮᱢᱟ ᱯᱮᱭᱟ᱾ ᱛᱚ ᱥᱟᱛᱴᱤ ᱠᱚᱥᱪᱮᱱ ᱟᱯᱮ ᱯᱮ ᱮᱢ ᱠᱮᱫ ᱠᱷᱟᱱ ᱫᱚ ᱟᱯᱮ ᱠᱚᱢᱯᱞᱤᱴ ᱠᱮᱭᱟ ᱯᱮ᱾ ᱛᱚ ᱟᱯᱮ ᱮᱠᱥᱚᱱ ᱜᱟᱭᱤᱰᱞᱟᱭᱤᱱ ᱥᱴᱨᱟᱭᱤᱠ ᱛᱟᱦᱮᱸ ᱠᱚᱜᱼᱟ, ᱚᱱᱟ ᱟᱯᱮ ᱨᱤᱢᱩᱵᱷᱚᱜᱼᱟ᱾ ᱛᱚ ᱟᱯᱮ ᱪᱮᱫ ᱯᱮ ᱪᱮᱠᱟᱭᱟ? ᱮᱸᱰᱮ ᱠᱷᱚᱱ ᱛᱮ ᱟᱯᱮ ᱞᱟᱛᱟᱨ ᱨᱮ ᱧᱮᱞ ᱢᱟ, ᱱᱮᱠᱥᱴ ᱚᱞ ᱟᱠᱟᱱᱟ, ᱚᱱᱟ ᱱᱮᱠᱥᱴ ᱨᱮᱯᱮ ᱠᱞᱤᱠᱟ᱾ ᱚᱱᱟ ᱯᱷᱟᱥᱴ ᱠᱚᱥᱪᱮᱱ, ᱛᱚ ᱱᱚᱰᱮ ᱟᱯᱮ ᱭᱮᱥ ᱚᱞ ᱴᱤᱠ ᱯᱮ᱾ ᱭᱮᱥ ᱨᱮ ᱴᱤᱠ ᱠᱟᱛᱮ ᱟᱯᱮ ᱪᱮᱠ ᱨᱮ ᱠᱞᱤᱠ ᱯᱮ᱾ ᱪᱮᱠ ᱨᱮ ᱠᱞᱤᱠ ᱠᱟᱛᱮ ᱱᱚᱰᱮ ᱟᱯᱮ ᱴᱷᱤᱠ ᱯᱮ ᱮᱢ ᱟᱠᱟᱫᱼᱟ ᱥᱮ ᱵᱟᱝᱟ, ᱮᱸᱰᱮ ᱠᱷᱚᱱ ᱛᱮ ᱱᱚᱰᱮ ᱨᱟᱭᱤᱴ ᱪᱤᱱᱦᱟᱹ ᱮᱢᱚᱜᱼᱟ᱾ ᱡᱩᱫᱤ ᱵᱷᱩᱞ ᱯᱮ ᱮᱢ ᱠᱟᱜᱼᱟ, ᱮᱸᱰᱮᱠᱷᱟᱱ ᱫᱚ ᱚᱸᱰᱮ ᱴᱨᱟᱭ ᱨᱮ ᱚᱞᱚᱜᱼᱟ᱾ ᱮᱸᱰᱮ ᱠᱷᱚᱱ ᱛᱮ ᱟᱯᱮ ᱯᱮ ᱤᱭᱟᱹᱭᱟ᱾ ᱮᱸᱰᱮ ᱠᱷᱚᱱ ᱛᱮ ᱱᱮᱠᱥᱴ ᱤᱫᱤ ᱯᱮ, ᱱᱚᱰᱮ ᱚᱱᱠᱟ ᱜᱮ ᱭᱮᱥ ᱨᱮ ᱠᱞᱤᱠ ᱯᱮ, ᱮᱸᱰᱮ ᱠᱷᱚᱱ ᱛᱮ ᱪᱮᱠ ᱨᱮ ᱠᱞᱤᱠ ᱯᱮ᱾ ᱱᱚᱰᱮ ᱴᱷᱤᱠ ᱜᱮᱭᱟ, ᱟᱱᱥᱟᱨ ᱠᱟᱨᱮᱠᱴ ᱜᱮᱭᱟ᱾ ᱮᱸᱰᱮᱠᱷᱟᱱ ᱫᱚ ᱱᱚᱰᱮ ᱟᱨᱜᱮ ᱱᱮᱠᱥᱴ ᱨᱮ ᱠᱞᱤᱠ ᱯᱮ᱾ ᱮᱸᱰᱮᱠᱷᱟᱱ ᱛᱮ ᱱᱚᱰᱮ ᱟᱨᱜᱮ ᱚᱱᱠᱟ ᱜᱮ ᱡᱟᱦᱟᱱᱟᱜ ᱨᱮᱜᱮ ᱟᱯᱮ ᱠᱞᱤᱠ ᱯᱮ, ᱪᱮᱫ ᱦᱚᱸ ᱚᱱᱠᱟ ᱤᱭᱟᱹ ᱵᱟᱝᱟ᱾ ᱤᱧ ᱭᱮᱥ ᱨᱮᱜᱮᱧ ᱠᱞᱤᱠᱟ, ᱮᱸᱰᱮᱠᱷᱟᱱ ᱛᱮ ᱪᱮᱠ ᱨᱤᱧ ᱠᱞᱤᱠᱟ᱾ ᱛᱚ ᱱᱚᱰᱮ ᱧᱮᱞ ᱢᱮ, ᱱᱚᱴ ᱠᱟᱨᱮᱠᱴ᱾ ᱛᱚ ᱚᱸᱰᱮ ᱠᱷᱚᱱ ᱛᱮ ᱴᱨᱟᱭ ᱨᱮ ᱟᱨᱤᱧ ᱠᱞᱤᱠᱟ, ᱮᱸᱰᱮᱠᱷᱟᱱ ᱱᱳ ᱨᱤᱧ ᱠᱞᱤᱠᱟ, ᱟᱨᱜᱮ ᱪᱮᱠ ᱨᱤᱧ ᱠᱞᱤᱠᱟ᱾ ᱛᱚ ᱱᱚᱣᱟ ᱠᱟᱨᱮᱠᱴ ᱜᱮᱭᱟ᱾ ᱮᱸᱰᱮᱠᱷᱟᱱ ᱛᱮ ᱟᱨᱜᱮ ᱱᱮᱠᱥᱴ ᱨᱤᱧ ᱠᱞᱤᱠᱟ, ᱟᱨᱜᱮ ᱚᱱᱠᱟ ᱜᱮ ᱱᱚᱰᱮ ᱭᱮᱥ ᱨᱤᱧ ᱠᱞᱤᱠᱟ᱾ ᱛᱚ ᱱᱚᱰᱮ ᱚᱱᱠᱟ ᱜᱮ ᱨᱚᱝ ᱜᱮᱭᱟ᱾ ᱛᱚ ᱚᱱᱠᱟ ᱜᱮ ᱤᱧ ᱟᱨᱜᱮ ᱠᱞᱤᱠ ᱠᱮᱜ ᱟᱹᱧ᱾ ᱛᱚ ᱱᱤᱛᱚᱝ ᱱᱳ ᱨᱮ ᱠᱞᱤᱠ ᱠᱟᱛᱮ ᱤᱭᱟᱹ ᱠᱮᱜ ᱟᱹᱧ, ᱮᱸᱰᱮᱠᱷᱟᱱ ᱛᱮ ᱱᱮᱠᱥᱴ ᱤᱧ ᱠᱞᱤᱠᱟ, ᱟᱨᱜᱮ ᱚᱱᱠᱟ ᱜᱮ᱾ ᱛᱚ ᱟᱯᱮ ᱧᱮᱞ ᱯᱮ, ᱴᱨᱟᱭ ᱮᱜᱮᱱ ᱟᱨᱜᱮ ᱚᱱᱠᱟ ᱜᱮ ᱠᱞᱤᱠ ᱠᱟᱛᱮ ᱱᱚᱰᱮ ᱭᱮᱥ ᱨᱮ ᱠᱞᱤᱠ ᱟᱹᱧ, ᱮᱸᱰᱮᱠᱷᱟᱱ ᱛᱮ ᱪᱮᱠ ᱨᱤᱧ ᱠᱞᱤᱠ ᱠᱮᱜᱼᱟ, ᱱᱚᱣᱟ ᱴᱷᱤᱠ ᱜᱮᱭᱟ᱾ ᱮᱸᱰᱮᱠᱷᱟᱱ ᱛᱮ ᱟᱨᱜᱮ ᱱᱚᱰᱮ ᱱᱮᱠᱥᱴ ᱨᱤᱧ ᱠᱞᱤᱠ ᱠᱮᱜᱼᱟ, ᱱᱚᱰᱮ ᱚᱱᱠᱟ ᱜᱮ ᱭᱮᱥ ᱨᱤᱧ ᱠᱞᱤᱠᱟ, ᱡᱚᱛᱟ ᱞᱟᱦᱟ ᱚᱱᱟ ᱭᱮᱥ ᱨᱮ ᱪᱮᱠ ᱨᱤᱧ ᱠᱞᱤᱠᱟ᱾ ᱛᱚ ᱱᱚᱣᱟ ᱠᱟᱨᱮᱠᱴ ᱜᱮᱭᱟ᱾ ᱮᱸᱰᱮᱠᱷᱟᱱ ᱛᱮ ᱱᱚᱰᱮ ᱱᱮᱠᱥᱴ ᱨᱤᱧ ᱠᱞᱤᱠᱟ, ᱱᱚᱰᱮ ᱚᱱᱠᱟ ᱜᱮ ᱠᱞᱤᱠᱟᱹᱧ ᱛᱟᱞᱟᱦᱟᱜ ᱨᱮ, ᱮᱸᱰᱮᱠᱷᱟᱱ ᱛᱮ ᱪᱮᱠ ᱨᱤᱧ ᱠᱞᱤᱠᱟ, ᱮᱸᱰᱮᱠᱷᱟᱱ ᱛᱮ ᱱᱚᱰᱮ ᱨᱟᱭᱤᱴ ᱜᱮ, ᱮᱸᱰᱮᱠᱷᱟᱱ ᱛᱮ ᱱᱚᱰᱮ ᱱᱮᱠᱥᱴ ᱨᱤᱧ ᱠᱞᱤᱠᱟ᱾ ᱛᱚ ᱠᱚᱢᱯᱞᱤᱴ ᱮᱱᱟ᱾ ᱱᱚᱰᱮ ᱧᱮᱞ ᱢᱮ, your warning will expire on 11 January 2024᱾ ᱛᱚ 11 ᱡᱟᱱᱩᱣᱟᱨᱤ 2024 ᱨᱮ ᱤᱧᱟᱹᱜ ᱨᱤᱢᱩᱵᱷᱚᱜᱼᱟ᱾ ᱛᱚ ᱱᱚᱣᱟ ᱦᱟᱨᱢᱯᱷᱩᱞ ᱟᱨ ᱰᱮᱧᱡᱟᱨᱟᱥ ᱯᱚᱞᱤᱥᱤ ᱡᱟᱦᱟᱸ ᱥᱴᱨᱟᱭᱤᱠ ᱛᱟᱦᱮᱸ ᱠᱚᱜᱼᱟ, ᱚᱱᱟ ᱠᱟᱱᱟ᱾ ᱛᱚ ᱱᱚᱰᱮ ᱠᱞᱳᱡᱽ ᱴᱨᱮᱱᱤᱝ ᱨᱮ ᱠᱞᱤᱠᱟ᱾ ᱛᱚ ᱱᱚᱣᱟ ᱠᱚᱢᱯᱞᱤᱴ ᱮᱱᱟ᱾ ᱮᱸᱰᱮᱠᱷᱚᱱ ᱛᱮ ᱱᱚᱰᱮ ᱟᱨᱜᱮ ᱠᱞᱳᱡᱽ ᱨᱮ ᱤᱧᱤᱧ ᱠᱞᱤᱠᱟ᱾ ᱛᱚ ᱠᱚᱢᱯᱞᱤᱴ ᱮᱱᱟ ᱱᱚᱣᱟ᱾ ᱤᱧ 11 ᱡᱟᱱᱩᱣᱟᱨᱤ 2024 ᱨᱮ ᱨᱤᱢᱩᱵᱷᱚᱜᱼᱟ᱾ ᱛᱚ ᱟᱯᱮ 11 ᱡᱟᱱᱩᱣᱟᱨᱤ 2024 ᱥᱮᱴᱮᱨ ᱞᱮᱱᱠᱷᱟᱱ ᱤᱧ ᱟᱯᱮᱧ ᱧᱮᱞ ᱦᱚᱪᱚ ᱯᱮᱭᱟ ᱡᱮ ᱨᱤᱢᱩᱵᱷ ᱮᱱᱟ ᱪᱮᱛᱮᱧ ᱵᱟᱝᱟ᱾ ᱛᱚ ᱯᱷᱨᱮᱱᱰ, ᱟᱯᱮ ᱪᱮᱫ ᱞᱮᱠᱟ ᱯᱮ ᱵᱩᱡᱷᱟᱹᱣ ᱠᱮᱭᱟ ᱱᱚᱣᱟ ᱵᱷᱤᱰᱤᱭᱳ? ᱟᱯᱮ ᱠᱚᱢᱮᱱᱴ ᱵᱚᱠᱥ ᱨᱮ ᱠᱚᱢᱮᱱᱴ ᱯᱮ᱾ ᱟᱯᱮᱭᱟᱜ ᱦᱚᱸ ᱡᱩᱫᱤ ᱟᱠᱥᱚᱱ ᱥᱴᱨᱟᱭᱤᱠ ᱛᱟᱦᱮᱸ ᱠᱚᱜᱼᱟ, ᱮᱱᱠᱷᱟᱱ ᱟᱯᱮ ᱱᱚᱝᱠᱟ ᱠᱟᱛᱮ ᱯᱮ ᱨᱤᱢᱩᱵᱷ ᱠᱮᱭᱟ᱾ ᱚᱠᱚᱭ ᱡᱩᱫᱤ ᱚᱠᱟᱨᱮ ᱪᱮᱫ ᱵᱟᱯᱮ ᱵᱩᱡᱷᱟᱹᱣ ᱫᱟᱲᱮᱭᱟᱜᱼᱟ, ᱟᱯᱮ ᱠᱚᱢᱮᱱᱴ ᱵᱚᱠᱥ ᱨᱮ ᱠᱚᱢᱮᱱᱴ ᱯᱮ᱾ ᱟᱨ ᱡᱩᱫᱤ ᱵᱮᱥ ᱯᱮ ᱵᱩᱡᱷᱟᱹᱣ ᱠᱮᱭᱟ, ᱮᱱᱠᱷᱟᱱ ᱟᱯᱮ ᱵᱷᱤᱰᱤᱭᱳ ᱞᱟᱭᱤᱠ ᱯᱮ ᱟᱨ ᱥᱮᱭᱟᱨ ᱯᱮ᱾ ᱡᱚᱦᱟᱨ᱾